ᱥᱟᱱᱟᱢ ᱠᱚᱜᱮ ᱟᱹᱰᱤ ᱟᱹᱰᱤ ᱡᱚᱢᱠᱟᱣ ᱡᱚᱦᱟᱨ ᱛᱟᱵᱚ᱾ ᱢᱟᱞᱟ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛᱚᱜ ᱵᱚᱱ ᱧᱟᱢ ᱟᱠᱟᱫᱟ ᱱᱩᱭ ᱡᱚᱢᱠᱟᱣ, ᱡᱟᱦᱟᱸᱭ ᱤᱭᱩᱴᱩᱵᱽ ᱪᱮᱱᱮᱞ᱾ ᱟᱹᱞᱤᱧᱟᱜ ᱡᱚᱢᱠᱟᱣ ᱫᱟᱫᱟ ᱵᱞᱚᱜ᱾ ᱡᱚᱢᱠᱟᱣ ᱫᱟᱫᱟ ᱵᱞᱚᱜ ᱠᱷᱟᱱ ᱜᱮ᱾ ᱟᱨ ᱱᱚᱰᱮᱱᱟᱜ ᱯᱨᱳᱜᱨᱟᱢ ᱚᱠᱟᱴᱟᱜ ᱡᱟᱛᱨᱟ ᱵᱟᱵᱚᱫ ᱛᱮ ᱱᱚᱜᱼᱚᱭ ᱱᱤᱛᱚᱜ ᱟᱯᱮ ᱦᱟᱱᱮ ᱟᱨ ᱟᱵᱚ ᱵᱚᱱ ᱞᱟᱹᱭ ᱫᱟᱲᱮᱭᱟᱜᱼᱟ ᱪᱤᱱᱛᱟ, ᱮᱴᱟᱜ ᱠᱚᱢᱟ ᱱᱟᱱᱟ ᱦᱩᱱᱟᱹᱨ ᱡᱟᱭᱜᱟ ᱠᱚ ᱪᱟᱞᱟᱜ ᱠᱟᱱᱟ, ᱱᱟᱣᱟ ᱱᱟᱣᱟ ᱥᱴᱮᱴ ᱠᱚ ᱪᱟᱞᱟᱜ ᱠᱟᱱᱟ ᱠᱚ, ᱟᱨ ᱱᱚᱛᱮ ᱵᱮᱝᱜᱚᱞ ᱵᱚᱞᱚ ᱠᱟᱛᱮ ᱪᱮᱫ ᱞᱮᱠᱟ ᱠᱚ ᱵᱩᱡᱷᱟᱹᱣ ᱠᱮᱫᱟ, ᱚᱱᱟ ᱠᱚ ᱟᱭᱟᱜ ᱢᱚᱪᱟ ᱛᱮ ᱟᱸᱡᱚᱢ ᱞᱮᱜᱮ᱾ ᱥᱟᱱᱟᱢ ᱠᱚᱜᱮ ᱟᱹᱞᱤᱧ ᱡᱚᱢᱠᱟᱣ ᱫᱟ ᱯᱟᱦᱴᱟ ᱥᱮᱫ ᱠᱷᱚᱱ ᱟᱹᱰᱤ ᱟᱹᱰᱤ ᱡᱚᱢᱠᱟᱣ ᱡᱚᱦᱟᱨ᱾ ᱟᱨ ᱱᱩᱠᱤᱱ ᱜᱚᱢᱠᱮ ᱛᱤᱠᱤᱱᱟᱜ ᱱᱚᱣᱟ ᱟᱹᱵᱤᱱᱟᱜ ᱪᱮᱫ ᱤᱭᱟᱹ? ᱥᱳᱱᱟᱢᱟᱞᱟ ᱵᱞᱚᱜ᱾ ᱦᱮᱸ? ᱥᱳᱱᱟᱢᱟᱞᱟ ᱵᱞᱚᱜ᱾ ᱚ, ᱱᱚᱣᱟ ᱟᱹᱞᱤᱧ ᱱᱚᱣᱟ ᱵᱮᱝᱜᱚᱞ ᱫᱤᱥᱚᱢ ᱦᱮᱡ ᱠᱟᱛᱮ ᱟᱹᱰᱤ ᱠᱩᱥᱤ, ᱟᱹᱰᱤ ᱨᱟᱹᱥᱠᱟᱹ, ᱢᱟᱱᱮ ᱟᱹᱰᱤ ᱢᱚᱡᱽ ᱜᱮᱞᱤᱧ ᱟᱹᱭᱠᱟᱹᱣ ᱠᱮᱜᱼᱟ᱾ ᱟᱨ ᱛᱮᱦᱮᱧ ᱡᱟᱦᱟᱸ ᱢᱚᱡᱽ ᱟᱹᱭᱠᱟᱹᱣ ᱮᱱᱟ, ᱱᱚᱰᱮ ᱟᱹᱰᱤ ᱡᱳᱨ ᱚᱰᱤᱭᱮᱱᱥ, ᱢᱟᱱᱮ ᱩᱱ ᱢᱟᱨᱟᱝ ᱯᱷᱤᱞᱰ ᱠᱚ ᱵᱮᱱᱟᱣ ᱟᱠᱟᱫᱟ, ᱚᱱᱟ ᱯᱷᱤᱞᱰ ᱧᱮᱞ ᱛᱮᱦᱚᱸ ᱢᱩᱥᱠᱤᱞ, ᱛᱚ ᱦᱚᱲ ᱧᱮᱞ ᱛᱮᱦᱚᱸ ᱢᱩᱥᱠᱤᱞ᱾ ᱟᱹᱰᱤ ᱢᱚᱡᱽ, ᱟᱞᱮ ᱥᱮᱫ ᱠᱷᱚᱱ ᱫᱚ ᱟᱹᱰᱤ ᱟᱹᱰᱤ ᱥᱟᱨᱦᱟᱣ ᱱᱚᱰᱮᱱ ᱠᱚᱢᱤᱴᱤ ᱠᱚᱦᱚᱸ, ᱟᱨ ᱱᱚᱰᱮᱱ ᱦᱚᱲ ᱠᱚᱦᱚᱸ ᱠᱚ ᱨᱤᱞᱟᱹᱢᱟᱞᱟ ᱜᱮᱭᱟ, ᱡᱚᱢᱠᱟᱣ ᱜᱮᱭᱟ ᱠᱚ᱾ ᱟᱪᱪᱷᱟ, ᱟᱨ ᱢᱤᱫ ᱫᱷᱟᱣ ᱦᱟᱸᱜ ᱫᱤᱛᱤᱭᱚ ᱵᱟᱨ ᱛᱮᱵᱚᱱ ᱢᱮᱛᱟᱭᱟ, ᱚᱱᱟ ᱡᱚᱢᱠᱟᱣ ᱡᱟᱦᱟᱸ ᱯᱷᱮᱢᱟᱥ ᱜᱮᱛᱟᱭᱟ ᱰᱟᱭᱞᱚᱜ᱾ ᱟᱨ ᱱᱤᱛᱚᱜ ᱵᱚᱱ ᱢᱮᱛᱟᱭᱟ ᱵᱚᱱ, ᱢᱟᱱᱮ, ᱜᱚᱢᱠᱮ, ᱟᱨ ᱢᱤᱫ ᱫᱷᱟᱣ ᱞᱟᱹᱭᱟ ᱛᱟᱵᱤᱱ, ᱟᱹᱵᱤᱱᱟᱜ ᱟᱲᱟᱝ ᱛᱮᱜᱮ ᱞᱟᱹᱭᱟ ᱛᱟᱵᱤᱱ, ᱢᱟᱱᱮ, ᱚᱱᱟ ᱡᱚᱢᱠᱟᱣ ᱡᱤᱱᱤᱥ᱾ ᱟᱹᱞᱤᱧ ᱫᱚ ᱥᱚᱵ ᱥᱚᱢᱚᱭ ᱱᱚᱝᱠᱟ ᱜᱮ ᱠᱩᱥᱤ ᱨᱟᱹᱥᱠᱟᱹ, ᱢᱟᱱᱮ ᱮᱠᱫᱚᱢ ᱯᱷᱩᱞ ᱡᱚᱢᱠᱟᱣ ᱨᱮᱞᱤᱧ ᱛᱟᱦᱮᱱᱟ, ᱵᱟᱥ᱾ ᱟᱹᱰᱤ ᱵᱮᱥ᱾ ᱦᱳᱭ, ᱦᱳᱭ᱾ ᱟᱥᱚᱞᱮ ᱱᱤᱛᱚᱜ ᱫᱚ ᱮᱠᱫᱚᱢ ᱠᱚᱢ ᱴᱟᱭᱤᱢ ᱠᱟᱱᱟ, ᱮᱱᱛᱮ ᱨᱮᱦᱚᱸ ᱤᱧ ᱱᱟᱥᱮᱱᱟᱜ ᱥᱚᱢᱚᱭ ᱤᱧ ᱮᱢ ᱦᱚᱪᱚ ᱠᱮᱫᱮᱭᱟ᱾ ᱟᱨ ᱱᱤᱛᱚᱜ ᱫᱚ ᱵᱟᱲᱟᱭᱟᱵᱚᱱ ᱛᱚ, ᱥᱟᱨᱟ ᱧᱤᱫᱟᱹ ᱵᱮᱸᱜᱮᱫ ᱠᱟᱛᱮ ᱦᱟᱸᱜ ᱩᱱᱠᱩᱣᱟᱜ ᱢᱤᱫᱴᱟᱝ ᱥᱟᱡᱟᱣ ᱥᱟᱯᱲᱟᱣ ᱛᱟᱠᱚ, ᱟᱨᱦᱚᱸ ᱚᱠᱟ ᱡᱟᱭᱜᱟ ᱨᱮᱪᱚ ᱦᱟᱸᱜ ᱪᱟᱞᱟᱣ ᱦᱩᱭᱩᱜ ᱛᱟᱠᱚᱣᱟ᱾ ᱟᱹᱰᱤ ᱢᱟᱱᱮ ᱦᱮᱯᱟ ᱜᱮ, ᱢᱤᱫ ᱧᱤᱫᱟᱹ ᱵᱮᱸᱜᱮᱫ ᱛᱟᱭᱱᱚᱢ ᱯᱟᱨᱥᱚᱱᱟᱞ ᱢᱤᱫᱴᱟᱝ ᱦᱳᱭ, ᱥᱟᱢᱟᱱ ᱠᱚᱞᱮ ᱥᱟᱢᱴᱟᱣᱟ ᱟᱨ ᱠᱚ ᱮᱱᱮᱡ ᱛᱮᱱᱟᱜ ᱱᱤᱛᱚᱜ ᱚᱠᱟ ᱨᱮᱞᱮ ᱰᱟᱹᱵᱽᱨᱟᱹᱜ ᱟᱞᱮ, ᱩᱢᱩᱜ ᱟᱞᱮ, ᱛᱩᱯᱩᱱᱟᱞᱮ, ᱮᱭ ᱥᱚᱵ ᱟᱹᱰᱤ ᱜᱟᱱ ᱠᱟᱹᱢᱤ᱾ ᱟᱹᱰᱤ ᱜᱟᱱ ᱠᱟᱹᱢᱤ᱾ ᱦᱳᱭ᱾ ᱮᱱᱛᱮ ᱨᱮᱦᱚᱸ ᱱᱚᱜᱼᱚᱭ ᱡᱮ ᱥᱚᱢᱚᱭ ᱮᱢᱟᱜ ᱵᱚᱱᱟ, ᱟᱹᱰᱤ ᱵᱮᱥ ᱵᱩᱡᱷᱟᱹᱣ ᱮᱱᱟ᱾